ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱛᱤᱞᱠᱟᱹ ᱵᱟᱵᱟ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫ ᱵᱷᱳᱭᱨᱚᱵ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫ ᱵᱷᱳᱭᱨᱚᱵ ᱡᱤᱛᱠᱟᱹᱨ! ᱡᱤᱛᱠᱟᱹᱨ, ᱡᱤᱛᱠᱟᱹᱨ! 2006 বনাধিকার শিকারের অবিলম্বে লাগু করতে হবে। করতে হবে, করতে হবে। বনাধিকার শিকার আইন 2006 অবিলম্বে লাগু করতে হবে। করতে হবে, করতে হবে। সংশোধন বিল 2023 অবিলম্বে বাতিল করতে হবে। বন আইন সংশোধন বিল 2023 অবিলম্বে বাতিল করতে হবে। বন সংরক্ষণ সংশোধন বিল 2023 অবিলম্বে বাতিল করতে এই জঙ্গলের কথা তারা কোনো মতেই তুলছে না। ওখানে যে CFR rights, Community Forest Resource Rights, এই ফর্ম আজ অবধি তারা প্রশাসন থেকে একটা বিল করে। ᱥᱤᱫᱩ ᱠᱟᱹᱱᱦᱩ ᱩᱱᱠᱤᱱ ᱵᱷᱚᱜᱽᱱᱟᱰᱤ ᱨᱮ ᱚᱸᱰᱮ ᱥᱟᱨᱡᱚᱢ ᱜᱤᱨᱟᱹ ᱠᱟᱛᱮᱫ ᱫᱤᱥᱩᱣᱟᱹ ᱠᱚ ᱦᱚᱦᱚᱣᱟᱫ ᱠᱚ ᱛᱟᱦᱮᱸᱱ᱾ ᱟᱨ ᱛᱤᱦᱤᱧ ᱫᱤᱱ ᱨᱮᱜᱮ ᱩᱱᱠᱩ ᱥᱚᱯᱚᱛ ᱠᱚ ᱦᱟᱛᱟᱣ ᱞᱮᱫᱟ, ᱠᱤᱨᱟᱹ ᱠᱚ ᱦᱟᱛᱟᱣ ᱞᱮᱫᱟ ᱡᱮ ᱱᱚᱣᱟ ᱟᱵᱚ ᱫᱤᱥᱚᱢ ᱠᱷᱚᱱ ᱩᱱᱠᱩ ᱵᱟᱹᱭᱨᱤ ᱤᱝᱨᱮᱡᱽ ᱢᱚᱦᱟᱡᱚᱱ ᱡᱳᱛᱫᱟᱨ ᱡᱚᱢᱤᱫᱟᱨ ᱵᱚᱱ ᱞᱟᱜᱟ ᱠᱚᱣᱟ᱾ ᱛᱤᱦᱤᱧ ᱚᱱᱠᱟᱱ ᱢᱤᱫᱴᱮᱱ ᱜᱩᱱᱢᱟᱱ ᱫᱤᱱ ᱠᱟᱱᱟ᱾ ᱛᱤᱦᱤᱧ ᱞᱮᱠᱟᱱ ᱫᱤᱱ ᱨᱮ ᱱᱚᱜᱼᱚᱭ ᱛᱤᱦᱤᱧ ᱡᱟᱦᱟᱸ ᱜᱟᱞᱚᱪ ᱦᱩᱭᱩᱜ ᱠᱟᱱᱟ, ᱟᱵᱚ ᱵᱤᱨ ᱵᱩᱨᱩ ᱫᱟᱨᱮ ᱱᱟᱹᱲᱤ ᱵᱟᱧᱪᱟᱣ ᱤᱫᱤ ᱠᱟᱛᱮ, ᱱᱤᱭᱟᱹ ᱜᱟᱞᱚᱪ ᱨᱮᱱᱟᱜ ᱟᱹᱰᱤ ᱫᱟᱢᱟᱱ ᱢᱤᱫᱴᱮᱱ ᱞᱟᱹᱠᱛᱤᱭᱟᱱ ᱵᱤᱥᱚᱭ ᱦᱚᱸ ᱢᱮᱱᱟᱜ ᱜᱮᱭᱟ᱾ ᱟᱹᱰᱤ ᱱᱟᱯᱟᱭ ᱱᱟᱯᱟᱭ ᱠᱟᱛᱷᱟ ᱠᱚ ᱟᱸᱡᱚᱢ ᱦᱩᱭᱱᱟ᱾ ᱥᱟᱹᱨᱤ ᱠᱟᱛᱷᱟ ᱢᱮᱱᱛᱮ, ᱱᱚᱜᱼᱚᱭ ᱡᱮ ᱱᱩᱠᱩ ᱦᱚᱲᱟᱜ ᱱᱚᱜᱼᱚᱭ ᱡᱮ ᱚᱵᱷᱤᱜᱽᱜᱚᱛᱟ, ᱱᱚᱜᱼᱚᱭ ᱡᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱨᱮᱦᱚᱸ ᱪᱮᱫ ᱞᱮᱠᱟ ᱠᱟᱛᱮ ᱱᱩᱠᱩ ᱥᱚᱨᱠᱟᱨ, ᱯᱨᱚᱥᱟᱥᱚᱱ ᱟᱨ ᱩᱱᱠᱩ ᱟᱫᱟᱱᱤ ᱟᱢᱵᱟᱱᱤ ᱠᱚᱣᱟᱜ ᱠᱟᱛᱷᱟ ᱞᱮᱠᱟᱛᱮ ᱟᱵᱚ ᱠᱚ ᱨᱮᱡ ᱮᱫ ᱵᱚᱱᱟ, ᱟᱵᱚᱣᱟᱜ ᱚᱛ ᱦᱟᱥᱟ, ᱟᱵᱚᱣᱟᱜ ᱵᱤᱨ ᱵᱩᱨᱩ ᱫᱟᱨᱮ ᱱᱟᱹᱲᱤ ᱠᱷᱚᱱ ᱠᱚ ᱪᱷᱩᱰᱟᱹᱣ ᱨᱮᱱᱟᱜ ᱠᱚ ᱠᱩᱨᱩᱢᱩᱴᱩᱭᱮᱫᱟ, ᱚᱱᱟ ᱵᱤᱨᱩᱫᱽ ᱨᱮ ᱱᱩᱠᱩ ᱠᱚ ᱞᱟᱹᱲᱦᱟᱹᱭ ᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱛᱤᱦᱤᱧ ᱱᱚᱣᱟ ᱠᱟᱛᱷᱟ ᱠᱚ ᱟᱸᱡᱚᱢ ᱠᱟᱛᱮ ᱥᱟᱹᱨᱤᱜᱮ ᱱᱤᱡᱮᱨᱟᱜ ᱦᱚᱸ ᱟᱹᱰᱤ ᱜᱚᱨᱚᱵᱽ ᱵᱩᱡᱩᱜ ᱠᱟᱱᱟ, ᱟᱹᱰᱤ ᱫᱤᱞ ᱫᱟᱲᱮ ᱵᱩᱡᱷᱟᱹᱜ ᱠᱟᱱᱟ᱾ এনপির মধ্যে ন্যাশনাল পার্কের এরিয়া থেকে যেই ন্যাশনাল পার্ক বন দপ্তর, ফরেস্ট ডিপার্টমেন্টরা তৈরি করেছে, সেটা আমাদের গ্রাম সভা থেকে সেটা ডিক্লেয়ার হয়নি। তো সেই সব জায়গা সেটা গভর্নমেন্টের খাতায় সেটা ন্যাশনাল পার্ক। আর আমার ডিস্ট্রিক্ট হচ্ছে আলিপুরদুয়ার ডিস্ট্রিক্ট। তো আমরা উত্তরবঙ্গ থেকে তিনজন এসেছি, আর এখান থেকে কলকাতা থেকে অনেক আমাদের যারা পড়াশোনা করছেন, আমাদের ভাই, আবার আমাদের সাথীরা রয়েছেন, সবাই এখানে জড়িয়ে রয়েছেন, সবাইকে আন্তরিক অভিনন্দন। এখানে মূলত আমরা দীর্ঘদিন ধরে আমরা যে লড়াইটা করছি, সেই লড়াইয়ের প্রসঙ্গে একটু কথা বলতে, তুলে ধরতে চাইছি আপনাদের সামনে। আজকে যারা এখানে উপস্থিত, তারা প্রত্যেকেই বনাঞ্চলের বিভিন্ন কাজ, যেই আপনার জীবিকার স্বার্থে 2006-এ যখন বনাধিকার আইন পাশ হয় সংসদে, একটা ঐতিহাসিক আইন পাশ হয়, আপনারা সকলেই জানেন। সেই আইনে মোতাবেক আমরা আমাদের উত্তরবঙ্গে আমাদের যে প্লেন সাইডগুলো আমরা পুরোটাই গ্রামসভা গঠন করে ফেলেছি। এখন এই গ্রামসভা যে বিষয়টা যে বলছি, গ্রামসভা কি, এই বিষয়টা আমরা অনেকেই, আমরা কিছু কিছু অঞ্চলগুলোতে সেখানে ক্লিয়ার হয়ে ওঠেনি। ᱥᱮ ᱮᱴᱟᱜ ᱮᱴᱟᱜ ᱡᱮᱞᱟ ᱨᱮᱱᱟᱜ, ᱡᱮᱢᱚᱱ ᱡᱷᱟᱲᱜᱨᱟᱢ ᱠᱟᱱ, ᱵᱟᱸᱠᱩᱲᱟ ᱨᱮᱱᱟᱜ ᱠᱷᱟᱛᱲᱟ ᱥᱟᱵ ᱰᱤᱵᱷᱤᱥᱚᱱ, ᱥᱮ ᱱᱚᱣᱟ ᱟᱵᱚ ᱯᱩᱨᱩᱞᱤᱭᱟᱹ ᱨᱮᱱᱟᱜ ᱱᱚᱣᱟ ᱵᱟᱱᱫᱚᱣᱟᱱ, ᱢᱟᱱᱵᱟᱡᱟᱨ, ᱮᱢᱮᱱ, ᱡᱷᱟᱲᱜᱨᱟᱢ ᱨᱮᱱᱟᱜ ᱪᱟᱠᱟᱰᱚᱵᱟ ᱥᱮᱫ ᱞᱮᱠᱟᱛᱮ, ᱵᱮᱞᱯᱟᱦᱟᱲᱤ ᱥᱤᱵᱫᱟ ᱥᱮᱫ ᱞᱮᱠᱟᱛᱮ, ᱜᱤᱫᱽᱱᱤ, ᱪᱤᱞᱠᱤ᱾ ᱠᱩᱥᱤ ᱫᱚ ᱢᱮᱱ ᱠᱮᱫ ᱤᱱᱟᱹ ᱠᱷᱟᱱ ᱜᱮ ᱦᱟᱱᱛᱮ ᱦᱚᱸ ᱠᱟᱹᱴᱤᱡ ᱵᱟᱠᱷᱟᱡ ᱰᱷᱮᱨ ᱜᱮ᱾